ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱵᱚᱸᱜᱟ ᱵᱩᱨᱩ, ᱫᱷᱚᱨᱚᱢ ᱠᱚᱨᱚᱢ, ᱦᱩᱞ ᱜᱤᱨᱟᱹ ᱵᱮᱢᱟᱱᱚᱛ ᱠᱷᱟᱹᱛᱤᱨ ᱡᱮᱦᱚᱞ ᱟᱠᱟᱫᱮ ᱠᱷᱚᱱ ᱨᱤᱦᱟᱹᱭ ᱞᱟᱹᱜᱤᱫ ᱥᱚᱢᱟᱡᱽ ᱜᱟᱸᱰᱟᱨ ᱞᱟᱜᱟᱣ ᱟᱠᱟᱱᱟ ᱠᱚ᱾ ᱛᱩᱨᱩᱭ ᱵᱚᱭᱦᱟ ᱦᱩᱰᱤᱧ ᱩᱢᱮᱨ ᱨᱮ ᱴᱩᱣᱟᱹᱨ ᱟᱠᱟᱱ 12 ᱥᱮᱨᱢᱟ ᱩᱢᱮᱨᱟᱱ ᱥᱚᱦᱟᱜᱤᱱᱤ ᱜᱷᱟᱨᱚᱸᱡᱽ ᱥᱟᱢᱵᱲᱟᱣ ᱞᱟᱹᱜᱤᱫ ᱱᱟᱞᱦᱟ ᱛᱩᱢᱟᱹᱞᱮᱫ ᱠᱟᱱᱟ᱾ ᱯᱟᱨᱚᱢᱮᱱ 9 ᱟᱜᱚᱥᱴ ᱦᱤᱞᱳᱜ ᱦᱩᱭ ᱟᱠᱟᱱ ᱜᱷᱚᱴᱚᱱ ᱵᱤᱞᱚᱢ ᱛᱮ ᱵᱟᱰᱟᱭ ᱧᱟᱢ ᱟᱠᱟᱱᱟ᱾ ᱩᱱ ᱦᱤᱞᱳᱜ ᱵᱟᱨ ᱦᱚᱲ ᱛᱟᱞᱟᱨᱮ ᱡᱷᱚᱜᱽᱲᱟ ᱫᱚ ᱵᱟᱝ ᱢᱮᱱ ᱜᱟᱱᱚᱜᱼᱟ, ᱪᱮᱫᱟᱜ ᱥᱮ ᱡᱟᱦᱟᱸ ᱠᱚ ᱠᱟᱛᱷᱟᱭ ᱨᱚᱲ ᱟᱠᱟᱫ ᱟᱨ ᱡᱟᱦᱟᱸ ᱞᱮᱠᱟ ᱧᱮᱞᱚᱜ ᱠᱟᱱ ᱪᱤᱛᱟᱹᱨ ᱨᱮ, ᱚᱱᱟ ᱞᱮᱠᱟᱛᱮ ᱢᱮᱱ ᱜᱟᱱᱚᱜᱼᱟ ᱨᱮᱭᱟᱲ ᱵᱚᱦᱚᱜ ᱟᱱᱛᱮ ᱱᱚᱣᱟ ᱠᱚ ᱠᱟᱛᱷᱟᱭ ᱨᱚᱲ ᱟᱠᱟᱫᱟ᱾ ᱞᱮᱞᱦᱟ ᱟᱨ ᱵᱚᱠᱟᱭ ᱛᱟᱦᱮᱸ ᱞᱮᱱᱠᱷᱟᱱ ᱡᱟᱦᱟᱸ ᱠᱚ ᱠᱟᱛᱷᱟᱭ ᱨᱚᱲ ᱟᱠᱟᱫ, ᱚᱱᱟ ᱠᱚ ᱠᱟᱛᱷᱟ ᱵᱚᱦᱚᱜ ᱨᱮ ᱚᱦᱚᱛᱮᱫ ᱜᱮ ᱦᱮᱡ ᱠᱚᱜᱼᱟ᱾ ᱜᱷᱚᱴᱚᱱᱟ ᱫᱚ ᱦᱩᱭ ᱟᱠᱟᱱᱟ ᱵᱤᱨᱵᱷᱩᱢ ᱡᱮᱞᱟ ᱨᱮᱱᱟᱜ ᱨᱟᱡᱽᱱᱚᱜᱚᱨ ᱛᱷᱟᱱᱟ ᱛᱟᱵᱮᱨ ᱨᱮ ᱯᱟᱲᱟᱜ ᱠᱟᱱ ᱵᱟᱨᱚᱢᱮᱥᱤᱭᱟᱹ ᱟᱛᱩ HP gas godown office ᱨᱮ 9 ᱟᱜᱚᱥᱴ ᱧᱤᱫᱟᱹ ᱚᱠᱛᱚ᱾ ᱡᱟᱦᱟᱸᱭ ᱨᱚᱲᱮᱫ ᱠᱟᱱ ᱩᱱᱤ ᱫᱚ ᱨᱟᱡᱽᱱᱚᱜᱚᱨ ᱛᱷᱟᱱᱟ ᱛᱟᱵᱮᱨ ᱨᱮ ᱢᱮᱱᱟᱜ ᱜᱚᱲᱫᱚᱨᱡᱟ ᱟᱛᱩ ᱨᱮᱱ ᱪᱤᱨᱚᱱᱡᱤᱛ ᱜᱚᱲᱟᱭ, ᱟᱯᱟᱛ ᱧᱩᱛᱩᱢ ᱥᱟᱱᱛᱤ ᱜᱚᱲᱟᱭ᱾ ᱦᱚᱲ ᱦᱚᱯᱚᱱ ᱨᱮᱱ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱦᱩᱞᱜᱟᱹᱨᱤᱭᱟᱹ, ᱯᱟᱹᱞ ᱯᱚᱨᱚᱵᱽ ᱚᱠᱟ ᱜᱮ ᱵᱟᱭ ᱟᱲᱟᱜ ᱟᱠᱟᱫᱟ᱾ ᱡᱚᱛᱚᱣᱟᱜ ᱧᱩᱢ ᱦᱟᱞᱟᱝ ᱠᱟᱛᱮ ᱟᱹᱰᱤ ᱵᱟᱹᱲᱤᱡ ᱠᱟᱛᱷᱟ ᱜᱮ ᱨᱚᱲ ᱟᱠᱟᱫᱟᱭ᱾ ᱱᱚᱣᱟ ᱠᱟᱛᱷᱟ ᱵᱟᱰᱟᱭ ᱧᱟᱢᱮᱱ ᱥᱟᱶ ᱥᱚᱸᱜᱮ ᱛᱮ ᱯᱟᱨᱚᱢᱮᱱ 11 ᱟᱜᱚᱥᱴ ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱟᱡᱽᱱᱚᱜᱚᱨ ᱢᱩᱞᱩᱠ ᱯᱟᱦᱴᱟ ᱠᱷᱚᱱ ᱨᱟᱡᱽᱱᱚᱜᱚᱨ ᱛᱷᱟᱱᱟ ᱨᱮ ᱴᱨᱟᱭᱵᱟᱞ ᱯᱨᱚᱴᱮᱠᱥᱚᱱ ᱮᱠᱴ ᱵᱳᱨᱰ ᱞᱮᱠᱟᱛᱮ ᱚᱞ ᱵᱤᱞ ᱠᱟᱛᱮ ᱞᱟᱹᱞᱤᱥ ᱦᱩᱭᱮᱱ ᱛᱮ ᱨᱟᱡᱽᱱᱚᱜᱚᱨ ᱛᱷᱟᱱᱟ ᱯᱩᱞᱤᱥ ᱪᱤᱨᱚᱱᱡᱤᱛ ᱜᱚᱲᱟᱭ ᱥᱟᱵ ᱠᱮᱫᱮᱭᱟ᱾ ᱟᱨ ᱱᱤᱛ ᱪᱤᱨᱚᱱᱡᱤᱛ ᱜᱚᱲᱟᱭ ᱡᱮᱞ ᱦᱟᱡᱚᱛ ᱨᱮ ᱢᱮᱱᱟᱭ ᱟᱠᱟᱫᱮᱭᱟ᱾ ᱥᱟᱵ ᱠᱮᱫᱮ ᱦᱤᱞᱳᱜ ᱠᱷᱚᱱ ᱱᱤᱛ ᱦᱟᱹᱵᱤᱡ ᱱᱤᱨᱚᱡᱽ ᱠᱩᱢᱟᱨ ᱵᱟᱥᱠᱮ ᱛᱟᱠᱚ ᱜᱷᱟᱨᱚᱸᱡᱽ ᱨᱮᱱ ᱠᱮᱥ ᱛᱩᱞᱟᱹᱣ ᱞᱟᱹᱜᱤᱫ ᱪᱟᱯ ᱠᱚ ᱮᱢᱟ ᱠᱚ ᱠᱟᱱᱟ ᱢᱮᱱᱛᱮ ᱵᱟᱰᱟᱭ ᱧᱟᱢᱚᱜ ᱠᱟᱱᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱟᱵᱚᱨᱮᱱ ᱜᱮ ᱢᱤᱫ ᱵᱟᱨ ᱥᱚᱢᱟᱡᱽ ᱜᱟᱰᱟᱨ ᱵᱚᱛᱚᱨ ᱦᱚᱪᱚ ᱟᱨ ᱠᱟᱹᱣᱰᱤ ᱞᱟᱞᱚᱪ ᱮᱢ ᱠᱟᱛᱮ ᱠᱮᱥ ᱛᱩᱞᱟᱹᱣ ᱦᱚᱪᱚ ᱠᱚ ᱞᱟᱹᱜᱤᱫ ᱪᱷᱩᱴᱟᱹᱣ ᱟᱠᱟᱱᱟ ᱠᱚ ᱢᱮᱱᱛᱮ ᱦᱚᱸ ᱟᱸᱡᱚᱢᱚᱜ ᱠᱟᱱᱟ᱾ ᱧᱮᱞᱚᱜᱚᱜ ᱠᱟᱱ ᱟᱨ ᱟᱸᱡᱚᱢᱚᱜ ᱠᱟᱱ ᱰᱚᱜᱚᱨ ᱞᱮᱠᱟᱛᱮ ᱡᱩᱫᱤ ᱠᱮᱥ ᱠᱚ ᱛᱩᱞᱟᱹᱣᱟ, ᱛᱚᱵᱮ ᱠᱷᱟᱱ ᱛᱟᱭᱚᱢ ᱫᱟᱨᱟᱢ ᱱᱚᱝᱠᱟᱱ ᱜᱷᱚᱴᱚᱱᱟ ᱨᱮ ᱛᱤᱸᱜᱩ ᱫᱟᱨᱟᱢ ᱫᱟᱲᱮᱭᱟᱵᱚᱱ ᱪᱮᱠᱟᱛᱮ? ᱥᱚᱱᱚᱛ ᱥᱚᱢᱟᱡᱽ ᱨᱮᱱᱟᱜ ᱫᱷᱚᱨᱚᱢ ᱠᱚᱨᱚᱢ, ᱞᱟᱭᱼᱞᱟᱠᱪᱟᱨ, ᱟᱹᱨᱤᱪᱟᱹᱞᱤ ᱪᱮᱠᱟᱛᱮᱵᱚᱱ ᱵᱟᱧᱪᱟᱣ ᱫᱚᱦᱚᱭᱟ? ᱟᱵᱚᱨᱮᱱ ᱦᱩᱞᱜᱟᱹᱨᱤᱭᱟᱹ ᱠᱚᱣᱟᱜ ᱢᱟᱱ ᱢᱟᱱᱚᱛ ᱪᱮᱠᱟᱛᱮᱵᱚᱱ ᱡᱚᱜᱟᱣ ᱫᱚᱦᱚ ᱫᱟᱲᱮᱭᱟᱜᱼᱟ? ᱫᱮᱞᱟᱵᱚᱱ ᱪᱤᱨᱚᱱᱡᱤᱛ ᱜᱚᱲᱟᱭ ᱨᱚᱲ ᱟᱠᱟᱫ ᱠᱟᱛᱷᱟ ᱵᱚᱱ ᱟᱸᱡᱚᱢ ᱞᱮᱜᱮ᱾ এই তো দুদিন হইলো আদিবাসী জুম্মা জুম্মা হয়েছে, আর বিড়ালি নিয়ে মাঙ্গো তোদের ওই হুল দিবস দিবস করছি। মা, এই কি আছে, দেখা। হ্যাঁ। দেখা। হ্যাঁ। দেখা। চ, কি দেখবি তুই? দেখবি কি? যে টাকা চলে যাবে কোথাও। কেন চলবে না? এই, চেঞ্জ করে দেবে। মানুষ পাওয়া গেছে তোদের। দুবার গেছিল। হ্যাঁ? যে লালটু কালকে দুবার গেছিল। তবে ইয়ে চলে না। তোদের কোনো মানে রাজ চলে না। চলে না? চলবে না মানে? আদিবাসী কোনো ইয়ে নাই ভারতের ম্যাপে। যদি শান্তিনিকেতন দিয়ে পড়াশোনা করে আর করে। এবার দিবে না, দিবে না। ও বলে দিচ্ছে। মাঝিরা পড়ে লাভ নেই না। ও ইন্দুর মারুক, ব্যাং মারুক, চোর মারুক, ওই ঠিক আছে। ওগুলো মেরে মেরে খাক, ও তো ঠিক। মাঝিদের দেখে তো মারবে না? আরে মাঝি ওদের কেন বলে? ওদের ওটা বার কর, চুটিন দেখ। চুটিন দেখ। ওটুকু ইন্দুর। আরে ভগবান! একটু ইন্দুর পেলে, এইটুকু মতো। 10 টাকা খাইছি। পেট ভরে যাবে 10 টাকা। যদি বলি যে চুয়াগিরি করবি তো যাবে নাকি? মঙ্গলবার শিকার করতে, বুঝো। লে বুঝো আমাকে এবারে। বুঝো? শিকার করতে কবে যায়? কখন যায় শিকার করতে? মঙ্গলবার বেরিয়ে যাই। সব মঙ্গলবার বেরোয় নাকি? একবার কিছু না হলে 150-200 বটে শিকার করতে। আর শেষকালে সুযোগ পেলে দুটা তিনটা করে, বাস, অতই রাজি। তো আদিবাসী। তাই তোরা এমন ভাষা বলিস যে ভাষাটা ভারতে কেউ বুঝতেই পারে না, তাইলে তোদের কি থা নাম রয়েছে বে? আর আমরা যে ভাষাটা বলবো, গোটা অল ইন্ডিয়া লোকে জানতে পারবে, বুঝতে পারবে। আমার ভাষাটা তুই আমাকে বলে দেখা, আমার আদিবাসী কথাটা তুই বলে দেখা। তোর ভাষাটা কিন্তু আমি বলতে পারবো, আমার তো দম নাই, তুই আমার কথা বলতে পারবি। ঠিক আছে? ভাষা লয় মানে? কোথায় লেখা আছে আমাকে বুঝো? কোন বইটা আছে তোদের আদিবাসী ভাষায় লেখা? ᱜᱚ ᱵᱟᱵᱟ ᱛᱟᱦᱮᱱ ᱵᱷᱳᱨ ᱫᱚ ᱟᱱᱟᱴ ᱮᱴᱠᱮᱴᱚᱬᱮ ᱥᱤᱨᱡᱟᱹᱣ ᱨᱮᱦᱚᱸ, ᱨᱮᱸᱜᱮᱡ ᱛᱮᱛᱟᱝ ᱛᱟᱦᱮᱱ ᱨᱮᱦᱚᱸ ᱟᱹᱠᱩᱞᱟᱱ ᱵᱟᱢ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱚᱱᱟ ᱫᱚ ᱡᱚᱛᱚ ᱜᱚ ᱵᱟᱵᱟ ᱛᱟᱹᱠᱤᱱ ᱜᱤᱫᱽᱨᱟᱹ ᱵᱟᱝ ᱠᱚ ᱵᱩᱡᱷᱟᱹᱣ ᱛᱤᱭᱟᱹᱜ ᱦᱚᱪᱚ ᱠᱚᱣᱟ᱾ ᱟᱯᱱᱟᱨ ᱵᱟᱝ ᱡᱚᱢ ᱠᱟᱛᱮᱫ ᱨᱮᱦᱚᱸ ᱜᱤᱫᱽᱨᱟᱹ ᱠᱚᱫᱚ ᱡᱟᱦᱟᱸ ᱞᱮᱠᱟ ᱛᱮᱜᱮ ᱡᱚᱢᱟᱜ ᱠᱩᱞᱤᱭᱟᱹᱣ ᱡᱩᱲᱤᱭᱟᱹᱣ ᱠᱟᱛᱮᱫ ᱡᱚᱢ ᱦᱚᱪᱚ ᱠᱚᱣᱟ᱾ ᱱᱚᱣᱟ ᱢᱤᱢᱤᱫ ᱜᱚ ᱵᱟᱵᱟᱣᱟᱜ ᱞᱮᱠᱟ ᱠᱟᱹᱢᱤ ᱠᱟᱱᱟ᱾ ᱢᱮᱱᱠᱷᱟᱱ ᱜᱚ ᱵᱟᱵᱟ ᱵᱟᱝᱠᱤᱱ ᱛᱟᱦᱮᱸ ᱞᱮᱱᱠᱷᱟᱱ ᱚᱠᱟ ᱞᱮᱠᱟᱨᱮᱢ ᱡᱤᱭᱮᱫᱚᱜᱼᱟ? ᱚᱠᱚᱭᱟᱜ ᱟᱥ ᱵᱷᱚᱨᱥᱟ ᱨᱮᱢ ᱛᱟᱦᱮᱱᱟ? ᱡᱚᱢᱟᱜ ᱪᱤᱠᱟᱹᱢ ᱡᱚᱜᱟᱲᱟ? ᱠᱚᱭ ᱵᱷᱚᱨᱥᱟ ᱛᱤᱱᱟᱹᱜ ᱫᱤᱱ? ᱟᱨ ᱚᱠᱚᱭ ᱵᱟᱝ ᱮ ᱮᱢᱟᱢ? ᱱᱚᱝᱠᱟ ᱜᱮ ᱢᱤᱫ ᱜᱷᱚᱴᱚᱱ ᱜᱷᱚᱴᱟᱣ ᱟᱠᱟᱱᱟ ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱡᱮᱞᱟ ᱢᱚᱦᱮᱥᱯᱩᱨ ᱛᱷᱟᱱᱟ ᱛᱟᱵᱮ ᱨᱮ ᱢᱮᱱᱟᱜ ᱱᱟᱨᱟᱭᱚᱱᱜᱚᱲ ᱟᱛᱩ ᱨᱮ᱾ ᱥᱴᱤᱯᱷᱟᱱ ᱢᱩᱨᱢᱩ ᱟᱨ ᱡᱩᱨᱤ ᱛᱟᱭ ᱢᱩᱱᱰᱨᱤ ᱴᱩᱰᱩ ᱵᱟᱱᱟ ᱦᱚᱲ ᱜᱮ ᱵᱚᱸᱜᱟ ᱛᱟᱞᱟᱭᱮᱱᱟ ᱠᱤᱱ᱾ ᱩᱱᱠᱤᱱ ᱨᱮᱱ ᱛᱩᱨᱩᱭ ᱜᱚᱴᱟᱝ ᱜᱤᱫᱟᱹᱨ, ᱢᱟᱨᱟᱝ ᱤᱡ ᱥᱚᱦᱟᱜᱤᱱᱤ ᱢᱩᱨᱢᱩ 12 ᱥᱮᱨᱢᱟ, ᱥᱚᱨᱢᱤᱞᱟ ᱢᱩᱨᱢᱩ 10 ᱥᱮᱨᱢᱟ, ᱯᱨᱚᱢᱤᱞᱟ ᱢᱩᱨᱢᱩ 8 ᱥᱮᱨᱢᱟ, ᱥᱩᱱᱤᱞ ᱢᱩᱨᱢᱩ 6 ᱥᱮᱨᱢᱟ, ᱯᱟᱱᱢᱩᱱᱤ ᱢᱩᱨᱢᱩ 4 ᱥᱮᱨᱢᱟ ᱟᱨ ᱡᱚᱛᱚ ᱠᱷᱚᱱ ᱦᱩᱰᱤᱧ ᱵᱟᱹᱵᱩ ᱥᱩᱨᱚᱡᱽ ᱢᱩᱨᱢᱩ 2 ᱥᱮᱨᱢᱟ᱾ ᱱᱩᱱᱟᱹᱜ ᱦᱩᱰᱤᱧ ᱩᱢᱮᱨ ᱨᱮ ᱮᱸᱜᱟᱛ ᱟᱯᱟᱛ ᱴᱩᱣᱟᱹᱨ ᱫᱚ ᱟᱹᱰᱤ ᱜᱮ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱱᱤᱭᱟᱹ ᱩᱢᱮᱨ ᱨᱮ ᱪᱤᱠᱟᱹᱛᱮᱠᱚ ᱟᱹᱥᱩᱞᱚᱜᱼᱟ? ᱡᱚᱢ ᱧᱩ ᱪᱤᱠᱟᱹᱛᱮᱠᱚ ᱡᱚᱜᱟᱲᱟ? ᱛᱟᱭᱚᱢ ᱫᱟᱨᱟᱢ ᱪᱤᱠᱟᱹᱛᱮ ᱡᱤᱭᱚᱱ ᱠᱚ ᱠᱷᱟᱸᱰᱟᱣᱟ? ᱚᱠᱚᱭ ᱦᱤᱨᱞᱟᱹ, ᱚᱠᱚᱭ ᱚᱠᱚᱭ ᱵᱷᱚᱨᱥᱟ ᱨᱮ? ᱫᱩᱠ ᱟᱨ ᱵᱷᱟᱵᱽᱱᱟ ᱯᱮᱨᱮᱡ ᱟᱠᱟᱱ ᱜᱷᱟᱨᱚᱸᱡᱽ ᱥᱟᱵ ᱫᱚᱦᱚᱭ ᱮᱸᱜᱟᱛ ᱟᱯᱟᱛ ᱵᱟᱹᱱᱩᱜ ᱠᱤᱱ ᱨᱮᱱᱟᱜ ᱟᱱᱟᱴ ᱡᱟᱛᱮ ᱟᱞᱚ ᱠᱚ ᱵᱩᱡᱷᱟᱹᱣ ᱫᱟᱲᱮᱭᱟᱜ ᱢᱟ, ᱚᱱᱟ ᱞᱟᱹᱜᱤᱫ 12 ᱥᱮᱨᱢᱟ ᱨᱮᱱ ᱥᱚᱦᱟᱜᱤᱱᱤ ᱢᱩᱨᱢᱩ ᱚᱲᱟᱜ ᱠᱷᱚᱱ 12 ᱠᱤᱞᱳᱢᱤᱴᱟᱨ ᱥᱟᱺᱜᱤᱧ ᱠᱟᱹᱢᱤ ᱪᱟᱞᱟᱜ ᱠᱟᱱᱟᱭ, ᱦᱩᱰᱤᱧ ᱵᱚᱭᱦᱟ ᱠᱚ ᱡᱚᱢᱟᱜ ᱠᱩᱞᱤᱭᱟᱹᱣ ᱡᱚᱜᱟᱲ ᱞᱟᱹᱜᱤᱫ᱾ ᱟᱹᱰᱤ ᱫᱩᱠ ᱟᱨ ᱵᱷᱟᱵᱽᱱᱟ ᱨᱮᱱᱟᱜ ᱜᱷᱚᱴᱚᱱ ᱠᱟᱱᱟ᱾ ᱦᱩᱰᱤᱧ ᱵᱚᱭᱦᱟ ᱛᱟᱠᱚ ᱟᱱᱟᱴ ᱮᱴᱠᱮᱴᱚᱬᱮ ᱟᱞᱚ ᱠᱚ ᱵᱩᱡᱷᱟᱹᱣ ᱛᱤᱭᱳᱜ ᱞᱟᱹᱜᱤᱫ ᱱᱤᱭᱟᱹ ᱚᱠᱛᱚ ᱨᱮ ᱠᱟᱹᱢᱤ ᱪᱟᱞᱟᱜ ᱞᱟᱜᱟᱣ ᱟᱭ ᱠᱟᱱᱟ᱾ ᱡᱟᱦᱟᱸ ᱩᱢᱮᱨ ᱨᱮ ᱥᱠᱩᱞ ᱪᱟᱞᱟᱣ ᱨᱮᱱᱟᱜ, ᱚᱱᱟ ᱩᱢᱮᱨ ᱨᱮ ᱜᱷᱟᱨᱚᱸᱡᱽ ᱥᱟᱢᱵᱲᱟᱣ ᱦᱩᱭᱩᱜ ᱠᱟᱱ ᱛᱟᱭᱟ ᱦᱩᱰᱤᱧ ᱥᱚᱦᱟᱜᱤᱱᱤ ᱢᱩᱨᱢᱩ᱾ ᱱᱚᱣᱟ ᱰᱚᱜᱚᱨ ᱟᱸᱡᱚᱢᱮᱫ ᱠᱟᱱ ᱫᱟᱭᱟ ᱢᱟᱭᱟᱣᱟᱱ ᱦᱚᱲ ᱜᱚᱲᱚ ᱥᱚᱯᱚᱦᱚᱫ ᱞᱮᱠᱟᱛᱮ ᱪᱟᱣᱞᱮ ᱟᱨ ᱠᱟᱹᱣᱰᱤ ᱠᱚ ᱮᱢᱟ ᱠᱚ ᱠᱟᱱᱟ᱾ ᱢᱮᱱᱠᱷᱟᱱ ᱱᱚᱣᱟ ᱛᱮ ᱛᱤᱱᱟᱹᱜ ᱫᱤᱱ ᱪᱟᱞᱟᱜᱼᱟ? ᱛᱷᱚᱲᱟ ᱫᱤᱱ ᱛᱟᱭᱚᱢ ᱵᱟᱝ ᱠᱚ ᱦᱤᱲᱤᱧ ᱥᱟᱦᱟᱣᱟ ᱛᱚ? ᱱᱚᱝᱠᱟ ᱚᱠᱛᱚ ᱨᱮ ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ ᱞᱟᱦᱟ ᱦᱤᱡᱩᱜ ᱞᱟᱹᱠᱛᱤ ᱢᱮᱱᱟᱜᱼᱟ᱾ ᱴᱩᱣᱟᱹᱨ ᱟᱠᱟᱱ ᱜᱤᱫᱽᱨᱟᱹ ᱠᱚᱣᱟᱜ ᱛᱟᱭᱚᱢ ᱫᱟᱨᱟᱢ ᱟᱭ ᱱᱟᱭ ᱱᱟᱯᱟᱭ ᱛᱮ ᱡᱤᱭᱚᱱ ᱠᱚ ᱠᱷᱟᱸᱰᱟᱣᱟ ᱫᱟᱲᱮᱭᱟᱜ ᱞᱟᱹᱜᱤᱫ ᱟᱨ ᱥᱟᱶ ᱥᱚᱸᱜᱮ ᱛᱮ ᱟᱹᱠᱤᱞ ᱢᱟᱨᱥᱟᱞ ᱨᱮ ᱦᱟᱨᱟ ᱵᱩᱨᱩ ᱞᱟᱹᱜᱤᱫ ᱴᱩᱣᱟᱹᱨ ᱟᱠᱟᱱ ᱦᱩᱫᱤᱥ ᱪᱟᱵᱟᱭ ᱞᱟᱹᱜᱤᱫ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾